ᱦᱟᱭ ᱜᱟᱛᱮ ᱠᱚ, ᱛᱮᱦᱮᱧᱟᱜ ᱵᱞᱚᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱤᱧ ᱢᱤᱱᱟᱹᱧᱟ ᱥᱤᱫᱷᱟᱹ ᱥᱚᱲᱚᱠ ᱵᱟᱹᱨᱤᱝᱜᱟ ᱟᱹᱛᱩ ᱨᱮ, ᱟᱨ ᱱᱚᱣᱟ ᱟᱹᱛᱩ ᱨᱮ ᱦᱤᱱᱟᱹᱧᱟ᱾ ᱟᱨ ᱤᱧ ᱪᱟᱨᱟ ᱤᱫᱤᱧ ᱦᱮᱡ ᱟᱠᱟᱱᱟ, ᱟᱨ ᱧᱮᱞ ᱫᱟᱲᱮᱭᱟᱜᱼᱟ ᱯᱮ ᱥᱤᱫᱷᱟᱹ ᱥᱚᱲᱚᱠ ᱪᱟᱨᱟ ᱚᱠᱟ ᱨᱮᱠᱚ ᱛᱮᱭᱟᱨᱮᱜᱼᱟ ᱟᱨ ᱪᱮᱫ ᱞᱮᱠᱟ ᱠᱚ ᱛᱮᱭᱟᱨᱮᱜᱼᱟ᱾ ᱟᱨ ᱛᱮᱦᱮᱧ ᱤᱧ ᱱᱟᱦᱟᱜ ᱤᱧ ᱤᱫᱤᱭᱟ ᱢᱤᱱᱤᱢᱟᱢ ᱵᱮᱸᱜᱟᱲ ᱛᱚᱲᱟ, ᱵᱤᱞᱟᱹᱛᱤ ᱛᱚᱲᱟ, ᱟᱨ ᱱᱚᱣᱟ ᱪᱟᱨᱟ ᱤᱫᱤ ᱜᱤᱧ ᱦᱮᱡ ᱟᱠᱟᱱᱟ᱾ ᱟᱨ ᱚᱱᱟ ᱪᱟᱨᱟ ᱚᱠᱟᱨᱮ ᱢᱮᱱᱟᱜᱼᱟ, ᱚᱱᱟ ᱡᱟᱭᱜᱟ ᱦᱚᱸᱧ ᱧᱮᱞ ᱦᱚᱪᱚ ᱯᱮᱭᱟ᱾ ᱟᱞᱚᱯᱮ ᱞᱚᱜᱚᱱᱟ, ᱤᱧ ᱥᱟᱶᱨᱮ ᱛᱟᱦᱮᱱ ᱯᱮ᱾ ᱟᱨ ᱪᱮᱫ ᱞᱮᱠᱟ ᱠᱚ ᱵᱮᱱᱟᱣᱮᱫᱼᱟ, ᱚᱱᱟ ᱦᱚᱸᱧ ᱧᱮᱞ ᱦᱚᱪᱚ ᱯᱮᱭᱟ᱾ ᱛᱚ ᱫᱮᱞᱟ ᱵᱚᱱ ᱛᱚᱵᱮ ᱚᱱᱟ ᱥᱮᱫ ᱜᱮᱵᱚᱱ ᱞᱟᱦᱟ ᱤᱫᱤ ᱧᱚᱜ᱾ ᱟᱨ ᱱᱤᱛᱚᱜ ᱫᱚ ᱡᱟᱦᱟᱸ ᱨᱮ ᱱᱟᱦᱟᱜ ᱟᱠᱚ ᱪᱟᱨᱟ ᱠᱚ ᱵᱮᱱᱟᱣ ᱟᱠᱟᱫᱼᱟ, ᱵᱤᱞᱟᱹᱛᱤ, ᱵᱮᱸᱜᱟᱲ, ᱠᱚᱵᱤ, ᱢᱟᱹᱨᱤᱪ ᱠᱚ, ᱮᱢᱟᱱ ᱠᱚ ᱡᱟᱦᱟᱸ ᱛᱤᱱᱟᱹᱜ ᱜᱮ ᱱᱟᱦᱟᱜ ᱪᱟᱨᱟ ᱟᱵᱚ ᱵᱮᱵᱷᱟᱨᱮᱫᱼᱟ ᱵᱚᱱ, ᱡᱚᱛᱚ ᱪᱟᱨᱟ ᱜᱮ ᱱᱟᱦᱟᱜ ᱱᱚᱰᱮ ᱫᱚ ᱧᱟᱢᱚᱜ ᱠᱟᱱᱟ᱾ ᱟᱨ ᱡᱚᱛᱚ ᱪᱟᱨᱟ ᱜᱮ ᱛᱮᱭᱟᱨᱮᱫᱼᱟᱭ᱾ ᱛᱚ ᱚᱸᱰᱮ ᱱᱤᱛᱚᱜ ᱵᱚᱞᱚᱱ ᱦᱩᱭᱩᱜ ᱠᱟᱱᱟ, ᱥᱮᱱᱚᱜ ᱠᱟᱱᱟᱞᱤᱧ᱾ ᱟᱨ ᱟᱡᱟᱜ ᱱᱚᱢᱵᱚᱨ ᱠᱚ ᱡᱩᱫᱤ ᱟᱯᱮ ᱯᱮ ᱫᱚᱨᱠᱟᱨᱚᱜ ᱠᱟᱱᱟ, ᱮᱱᱠᱷᱟᱱ ᱱᱚᱣᱟ ᱤᱧᱟᱹᱜ ᱥᱠᱨᱤᱱ ᱨᱮ ᱧᱮᱞᱚᱜ ᱠᱟᱱ ᱚᱱᱟ ᱱᱚᱢᱵᱚᱨ ᱛᱮ ᱠᱚᱞ ᱯᱮ ᱛᱟᱵᱚᱱ᱾ ᱱᱚᱣᱟ ᱱᱚᱢᱵᱚᱨ ᱛᱮ ᱠᱚᱞ ᱠᱟᱛᱮᱫ ᱠᱚᱱᱴᱟᱠᱴ ᱯᱮ ᱛᱟᱵᱚᱱ, ᱚᱠᱟ ᱪᱟᱨᱟ ᱟᱹᱜᱩ ᱥᱟᱱᱟ ᱯᱮᱭᱟ ᱚᱱᱟ ᱪᱟᱨᱟ ᱠᱚᱱᱴᱟᱠᱴ ᱠᱟᱛᱮᱫ ᱥᱤᱫᱷᱟᱹ ᱦᱤᱡᱩᱜ ᱯᱮ ᱟᱨ ᱟᱯᱮ ᱛᱟᱵᱚᱱ ᱱᱚᱰᱮ ᱠᱷᱚᱱ ᱪᱟᱨᱟ ᱤᱫᱤ ᱯᱮ᱾ ᱱᱚᱜᱼᱚᱭ ᱯᱮ ᱧᱮᱞᱮᱜᱼᱟ, ᱱᱚᱣᱟ ᱫᱚ ᱱᱟᱦᱟᱜ ᱵᱷᱤᱛᱟᱹᱨ ᱞᱤᱧ ᱵᱚᱞᱚ ᱟᱠᱟᱱᱟ ᱱᱤᱛᱚᱜ ᱫᱚ᱾ ᱟᱨ ᱵᱷᱤᱛᱟᱹᱨ ᱨᱮ ᱱᱚᱣᱟ ᱥᱚᱢᱯᱩᱨᱱᱚ ᱡᱟᱦᱟᱸ ᱧᱮᱞᱚᱜ ᱠᱟᱱᱟ ᱱᱤᱛᱚᱜ ᱚᱫᱷᱤᱠᱚ ᱵᱤᱞᱟᱹᱛᱤ ᱪᱟᱹᱦᱤᱫᱟ ᱢᱮᱱᱟᱜᱼᱟ, ᱚᱱᱟ ᱵᱤᱞᱟᱹᱛᱤ ᱜᱮ ᱱᱟᱦᱟᱜ ᱚᱫᱷᱤᱠᱚ ᱛᱚᱲᱟ ᱱᱤᱛᱚᱜ ᱫᱚ ᱮᱢ ᱟᱠᱟᱫᱼᱟᱭ᱾ ᱛᱚ ᱧᱮᱞ ᱫᱟᱲᱮᱭᱟᱜ ᱠᱟᱱᱟ ᱯᱮ ᱛᱤᱱᱟᱹᱜ ᱵᱮᱰ ᱨᱮ ᱯᱚᱠᱟᱣ ᱟᱠᱟᱱᱟ ᱵᱤᱞᱟᱹᱛᱤ᱾ ᱟᱨ ᱱᱚᱣᱟ ᱪᱷᱳᱴᱳ ᱢᱳᱴᱳ ᱡᱟᱦᱟᱸ ᱧᱮᱞᱚᱜ ᱠᱟᱱᱟ, ᱱᱚᱣᱟ ᱠᱚᱫᱚ ᱢᱟᱹᱨᱤᱪ ᱠᱚ ᱢᱮᱱᱟᱜᱼᱟ, ᱟᱨ ᱢᱩᱞᱟᱹ, ᱥᱚᱨᱤ, ᱠᱚᱵᱤ ᱢᱮᱱᱟᱜᱼᱟ, ᱟᱨ ᱠᱚᱵᱤ ᱢᱮᱱᱟᱜᱼᱟ, ᱟᱨ ᱵᱮᱸᱜᱟᱲ ᱢᱮᱱᱟᱜᱼᱟ᱾ ᱚᱱᱠᱟᱜᱮ ᱪᱷᱳᱴᱳ ᱢᱳᱴᱳ ᱟᱨᱦᱚᱸ ᱱᱚᱣᱟ ᱠᱚᱨᱮ ᱡᱟᱦᱟᱸ ᱧᱮᱞᱚᱜ ᱠᱟᱱᱟ, ᱚᱱᱟ ᱠᱚᱦᱚᱸ ᱱᱟᱦᱟᱜ ᱡᱚᱛᱚ ᱪᱟᱨᱟ ᱜᱮ ᱯᱚᱠᱟᱣ ᱟᱠᱟᱱᱟ᱾ ᱛᱚ ᱡᱟᱥᱴ ᱱᱤᱛᱚᱜ ᱜᱮ ᱜᱚᱡᱟ ᱟᱠᱟᱱᱟ, ᱟᱨ ᱢᱤᱱᱤᱢᱟᱢ ᱚᱱᱟ ᱟᱨ 15 ᱫᱤᱱ ᱵᱷᱤᱛᱟᱹᱨ ᱨᱮᱜᱮ ᱱᱟᱦᱟᱜ ᱦᱩᱭᱩᱜᱼᱟ᱾ ᱛᱚ ᱟᱯᱮ ᱛᱟᱵᱚᱱ ᱡᱩᱫᱤ ᱱᱤᱛᱚᱜ ᱯᱮ ᱞᱟᱜᱟᱣᱮᱫᱼᱟ ᱛᱚᱲᱟ ᱠᱚ, ᱮᱱᱠᱷᱟᱱ ᱛᱟᱵᱚᱱ ᱟᱹᱰᱤ ᱩᱥᱟᱹᱨᱟ ᱦᱤᱡᱩᱜ ᱯᱮ ᱱᱚᱣᱟ ᱵᱟᱹᱨᱤᱝᱜᱟ ᱟᱹᱛᱩ ᱛᱮ᱾ ᱟᱨ ᱱᱚᱰᱮ ᱚᱱᱮ ᱠᱚᱱᱴᱟᱠᱴ ᱱᱚᱢᱵᱚᱨ ᱠᱚᱧ ᱮᱢ ᱟᱠᱟᱫ ᱯᱮᱭᱟ, ᱚᱱᱟᱛᱮ ᱠᱚᱱᱴᱟᱠᱴ ᱠᱟᱛᱮ ᱦᱤᱡᱩᱜ ᱯᱮ ᱛᱟᱵᱚᱱ᱾ ᱟᱯᱮ ᱚᱠᱟ ᱞᱮᱠᱟᱱᱟᱜ ᱯᱮ ᱠᱩᱥᱤᱭᱟᱜᱼᱟ ᱚᱱᱠᱟᱱᱟᱜ ᱤᱫᱤ ᱯᱮ᱾ ᱢᱟ ᱛᱚᱵᱮ ᱜᱟᱛᱮ ᱠᱚ, ᱛᱚᱵᱮ ᱱᱚᱣᱟ ᱵᱷᱤᱰᱤᱭᱳ ᱛᱟᱵᱚᱱ ᱪᱮᱫ ᱞᱮᱠᱟ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱟᱨ ᱛᱮᱦᱮᱧ ᱫᱚ ᱱᱤᱱᱟᱹᱜ ᱜᱮ, ᱛᱚᱵᱮ ᱛᱟᱦᱮᱸᱭᱮᱱᱟᱹᱧ, ᱡᱚᱛᱚ ᱠᱚᱜᱮ ᱡᱚᱦᱟᱨ᱾